ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱪᱮᱫ ᱤᱧ, ᱢᱟᱱᱮ, ᱱᱚᱰᱮ ᱞᱤᱧ ᱦᱮᱡ ᱠᱟᱱᱟ ᱥᱮ ᱤᱧ ᱵᱟᱵᱟ ᱛᱟᱠᱚ ᱴᱷᱮᱱ, ᱱᱚᱰᱮ ᱛᱮᱦᱮᱧ ᱯᱷᱟᱭᱱᱮᱞ ᱠᱷᱮᱞ ᱠᱟᱱ ᱛᱟᱠᱚᱣᱟ᱾ ᱛᱚ ᱛᱮᱦᱮᱧ ᱵᱚᱞ ᱠᱷᱮᱞ ᱨᱮᱱᱟᱜ ᱯᱷᱟᱭᱱᱮᱞ ᱟᱨ ᱯᱮᱲᱟ ᱠᱚᱦᱚᱸ ᱠᱚ ᱦᱮᱡ ᱟᱠᱟᱱᱟ᱾ ᱳᱭ ᱡᱚᱱᱱᱚ ᱛᱮᱦᱮᱧ ᱫᱚ ᱡᱤᱞ ᱜᱮ ᱩᱛᱩ ᱦᱩᱭᱩᱜ ᱠᱟᱱᱟ᱾ ᱟᱨ ᱪᱮᱫ ᱞᱮᱠᱟ ᱧᱮᱞᱚᱜ ᱠᱟᱱᱟ ᱥᱮ ᱱᱚᱣᱟ ᱡᱤᱞ, ᱱᱚᱣᱟ ᱫᱚ ᱪᱮᱫ ᱡᱤᱞ ᱠᱟᱱᱟ, ᱠᱚᱢᱮᱱᱴ ᱠᱟᱛᱮ ᱢᱤᱛᱟᱹᱧ ᱯᱮ᱾ ᱵᱟᱵᱟ, ᱤᱧ ᱜᱤᱧ ᱢᱮᱛᱟ ᱯᱮ ᱠᱟᱱᱟ, ᱱᱚᱣᱟ ᱫᱚ ᱦᱚᱪᱪᱷᱮ ᱫᱮᱥᱤ ᱥᱤᱢ ᱡᱤᱞ ᱠᱟᱱᱟ᱾ ᱮᱠᱫᱚᱢ ᱢᱟᱱᱮ ᱚᱲᱟᱜ ᱨᱤᱱᱤᱡ ᱴᱟᱴᱠᱟ, ᱢᱟᱱᱮ ᱳᱭ ᱡᱚᱱᱱᱚ ᱫᱚᱢᱮ ᱟᱨᱟᱜ ᱜᱮ ᱡᱤᱞ ᱧᱮᱞᱚᱜ ᱠᱟᱱ ᱛᱟᱭᱟ᱾ ᱟᱨ ᱱᱚᱜᱼᱚᱭ ᱤᱥᱤᱱ ᱫᱟᱹᱧ, ᱟᱨ ᱤᱥᱤᱱ ᱵᱟᱥᱟᱝ ᱠᱟᱛᱮ ᱡᱚᱢ ᱠᱟᱛᱮ ᱪᱟᱞᱟᱜ ᱦᱩᱭᱩᱜᱼᱟ ᱢᱟᱴᱷ ᱥᱮᱫ᱾ ᱛᱮᱦᱮᱧ ᱫᱚ ᱠᱷᱮᱞ ᱧᱮᱞ ᱥᱚᱠᱟᱞ ᱥᱚᱠᱟᱞ᱾ ᱟᱨ ᱦᱚᱞᱟ ᱫᱚ ᱫᱚᱢᱮ ᱫᱟᱜ ᱠᱟᱫᱟᱭ ᱥᱮ, ᱛᱚ ᱦᱚᱪᱪᱷᱮ ᱦᱚᱞᱟ ᱫᱚ ᱵᱷᱟᱜᱮ ᱴᱷᱤᱠ ᱦᱚᱲ ᱠᱚᱦᱚᱸ ᱵᱟᱠᱚ ᱧᱮᱞ ᱫᱟᱲᱮ ᱠᱟᱣᱫᱟ᱾ ᱟᱞᱮ ᱦᱚᱸ ᱴᱷᱤᱠ ᱴᱷᱟᱠ ᱥᱚᱢᱚᱭ ᱨᱮᱫᱚ ᱵᱟᱞᱮ ᱪᱟᱞᱟᱣ ᱠᱟᱱᱟ, ᱢᱟᱱᱮ ᱠᱷᱮᱞ ᱢᱩᱪᱟᱹᱫ ᱢᱩᱪᱟᱹᱫ ᱴᱟᱭᱤᱢ ᱦᱚᱞᱟ ᱫᱚᱞᱮ ᱫᱩᱠᱟᱹᱱᱟ, ᱢᱟᱱᱮ ᱫᱟᱜᱮᱫ ᱛᱟᱦᱮᱸᱫ ᱛᱚ, ᱟᱨ ᱦᱚᱲ ᱠᱚᱦᱚᱸ ᱵᱟᱠᱚ ᱪᱟᱞᱟᱣ ᱫᱟᱲᱮ ᱠᱟᱣᱫᱟ ᱥᱮᱨᱚᱠᱚᱢ᱾ ᱟᱨ ᱛᱮᱦᱮᱧ ᱫᱚ ᱦᱚᱪᱪᱷᱮ ᱛᱟᱲᱟᱛᱟᱲᱤ ᱡᱚᱢ ᱧᱩ ᱠᱟᱛᱮ ᱪᱟᱞᱟᱜ ᱦᱩᱭᱩᱜᱼᱟ᱾ ᱛᱮᱦᱮᱧ ᱫᱚ ᱵᱷᱟᱜᱮ ᱜᱮ ᱳᱭᱮᱫᱟᱨ ᱢᱮᱱᱟᱜᱼᱟ, ᱠᱷᱩᱵ ᱮᱠᱴᱟ ᱵᱷᱟᱜᱮ ᱦᱚᱸ ᱵᱟᱭ ᱥᱤᱛᱩᱝ ᱫᱟ ᱟᱨ ᱨᱤᱢᱤᱞ ᱦᱚᱸ ᱵᱟᱭ ᱨᱤᱢᱤᱞ ᱫᱟ, ᱢᱟᱱᱮ ᱴᱷᱤᱠ ᱜᱮᱭᱟ ᱛᱮᱦᱮᱧ ᱫᱚ᱾ ᱟᱨ ᱱᱚᱛᱮ ᱡᱚᱢ ᱵᱟᱲᱟ ᱠᱟᱛᱮ ᱞᱮ ᱪᱟᱞᱟᱜ ᱠᱟᱱᱟ, ᱢᱟᱱᱮ ᱨᱟᱹᱥᱠᱟᱹ ᱨᱟᱹᱥᱠᱟᱹ ᱜᱮᱥᱮ ᱡᱟᱦᱟᱱᱟᱜ ᱚᱱᱩᱥᱴᱷᱟᱱ ᱦᱩᱭ ᱞᱮᱱᱠᱷᱟᱱ ᱟᱛᱳ ᱠᱚᱨᱮ ᱟᱹᱰᱤ ᱪᱷᱟᱴ ᱵᱩᱡᱷᱟᱹᱜᱼᱟ᱾ ᱟᱹᱰᱤ ᱪᱷᱟᱴ ᱜᱮᱛᱚ ᱵᱩᱡᱷᱟᱹᱜᱼᱟ ᱡᱟᱦᱟᱱᱟᱜ ᱡᱩᱫᱤ ᱦᱩᱭᱩᱜᱼᱟ᱾ ᱟᱨ ᱮᱛᱚ ᱥᱟᱺᱜᱤᱧ ᱛᱟᱲᱟᱢ ᱛᱮᱜᱮᱢ ᱞᱟᱸᱜᱟ ᱪᱟᱵᱟᱜᱼᱟ, ᱩᱱᱟᱹᱜ ᱥᱟᱺᱜᱤᱧ᱾ ᱦᱚᱸᱜᱼᱚᱭ ᱛᱟᱲᱟᱢ ᱤᱫᱤᱭᱮᱫᱟᱞᱮ ᱟᱥᱛᱮ ᱟᱥᱛᱮ ᱛᱮ᱾ ᱟᱨ ᱠᱷᱩᱵ ᱮᱠᱴᱟ ᱫᱚ ᱵᱟᱭ ᱥᱤᱛᱩᱝ ᱠᱟᱫ ᱛᱮ ᱵᱷᱟᱜᱮ᱾ ᱟᱨ ᱤᱧ ᱫᱚ ᱵᱟᱵᱟ ᱵᱟᱹᱧ ᱦᱮᱢ ᱠᱟᱫᱮ ᱛᱮ ᱟᱹᱰᱤ ᱪᱷᱟᱴᱤᱧ ᱛᱟᱲᱟᱢ ᱤᱫᱤᱭᱮᱫᱟ᱾ ᱡᱩᱫᱤᱧ ᱦᱮᱢ ᱤᱫᱤ ᱠᱮᱭᱟ ᱩᱱ ᱥᱟᱺᱜᱤᱧ, ᱤᱧ ᱦᱚᱸᱧ ᱩᱫᱽᱜᱟᱹᱨ ᱛᱤᱧ ᱞᱚᱦᱚᱫ ᱪᱟᱵᱟ ᱠᱚᱜᱼᱟ᱾ ᱟᱨ ᱱᱚᱸᱰᱮ ᱫᱚ ᱵᱩᱡᱽ ᱫᱟᱯᱮ ᱟᱭᱳ ᱵᱟᱵᱟ ᱚᱲᱟᱜ ᱤᱧ ᱦᱮᱡ ᱠᱟᱱᱟ, ᱢᱟᱱᱮ ᱦᱮᱢ ᱢᱟᱱᱮ ᱪᱮᱫ ᱤᱧ ᱞᱟᱹᱭᱟ, ᱤᱧ ᱢᱟ ᱛᱟᱠᱚ ᱜᱮᱠᱚ ᱦᱮᱢ ᱠᱟᱫᱮᱭᱟ᱾ ᱚᱵᱚᱥᱥᱳᱭ ᱡᱟᱶᱟᱭ ᱚᱲᱟᱜ ᱨᱮ ᱡᱟᱦᱟᱸ ᱥᱮᱫ ᱜᱮᱞᱮ ᱪᱟᱞᱟᱣ ᱞᱮᱱᱠᱷᱟᱱ ᱦᱮᱢ ᱫᱚᱞᱮ ᱦᱮᱢᱮᱭᱟ ᱡᱷᱚᱛᱚ ᱦᱚᱲ ᱜᱮ᱾ ᱛᱚ ᱢᱤᱫᱴᱮᱱ ᱟᱭᱳ ᱵᱟᱵᱟ ᱚᱲᱟᱜ ᱨᱮ ᱟᱨ ᱵᱮᱥᱤ ᱟᱫᱚᱨ ᱟᱨᱦᱚᱸ ᱪᱮᱫ ᱤᱧ ᱞᱟᱹᱭᱟ᱾ ᱛᱚ ᱱᱚᱝᱠᱟ ᱜᱮ ᱪᱚᱞᱚ ᱪᱟᱞᱟᱣ ᱦᱩᱭ ᱞᱮᱱ ᱜᱮ᱾ ᱟᱨ ᱱᱚᱜᱼᱚᱭ ᱱᱚᱛᱮ ᱨᱮᱞᱮ ᱛᱤᱭᱟᱹᱜ ᱟᱠᱟᱫᱟ᱾ ᱦᱚᱸᱜᱼᱚ ᱱᱚᱣᱟ ᱫᱷᱟᱨᱮ ᱫᱚ ᱞᱟᱹᱰᱩ ᱫᱚᱠᱟᱱ ᱠᱚᱠᱚ ᱫᱚᱦᱚ ᱟᱠᱟᱫᱟ ᱟᱨ ᱚᱱᱮ ᱥᱴᱮᱡᱽ ᱧᱮᱞᱚᱜ ᱠᱟᱱᱟ, ᱵᱟᱝ ᱵᱩᱡᱷᱟᱹᱜ ᱠᱟᱱᱟ ᱚᱱᱟ ᱫᱟᱨᱮ ᱠᱚ ᱫᱤᱥᱟᱹᱜ ᱠᱟᱱ ᱦᱚᱛᱮᱡ ᱛᱮ᱾ ᱟᱨ ᱵᱟᱵᱟ ᱧᱮᱞᱮ ᱯᱮ ᱪᱮᱫ ᱞᱮᱠᱟ ᱮᱠᱫᱚᱢ ᱵᱟᱭ ᱞᱟᱸᱫᱟ ᱵᱟᱲᱟᱭᱮᱫᱟ᱾ ᱪᱮᱫ ᱤᱧ ᱞᱟᱹᱭᱟ, ᱪᱮᱫ ᱞᱮᱠᱟ ᱠᱚᱭᱚᱜ ᱟᱠᱟᱫᱟ᱾ ᱟᱨ ᱡᱚᱛᱚ ᱴᱩᱠᱩᱧ ᱫᱟᱲᱮ ᱠᱟᱜ ᱯᱮᱭᱟ, ᱩᱫᱩᱜ ᱠᱟᱜ ᱯᱮᱭᱟᱹᱧ᱾ ᱢᱟᱱᱮ ᱪᱮᱫ ᱤᱧ ᱞᱟᱹᱭᱟ, ᱦᱚᱲ ᱥᱟᱢᱟᱝ ᱨᱮ ᱯᱷᱳᱱ ᱥᱟᱵ ᱦᱚᱸ ᱞᱟᱡᱟᱣ ᱜᱮ ᱵᱩᱡᱷᱟᱹᱜ ᱠᱟᱱᱟ᱾ ᱳᱭ ᱡᱚᱱᱱᱚ ᱥᱮᱨᱚᱠᱚᱢ ᱠᱷᱩᱵ ᱮᱠᱴᱟ ᱵᱷᱟᱜᱮ ᱴᱷᱤᱠ ᱫᱚ ᱵᱟᱹᱧ ᱛᱩᱞᱟᱹᱣ ᱟᱠᱟᱫ ᱠᱚᱣᱟ᱾ ᱡᱟᱧ ᱫᱟᱲᱮ ᱠᱟᱫᱟ ᱛᱟᱜᱮ ᱟᱯᱮ ᱦᱚᱸᱧ ᱩᱫᱩᱜ ᱟᱯᱮ ᱠᱟᱱᱟ᱾ ᱟᱨ ᱤᱧ ᱢᱟᱢᱟ ᱛᱟᱠᱚ ᱦᱚᱸᱠᱚ ᱦᱮᱡ ᱞᱮᱱᱟ, ᱩᱱᱠᱩ ᱫᱚ ᱱᱚᱜᱼᱚᱭ ᱚᱲᱟᱜ ᱠᱚ ᱪᱟᱞᱟᱜ ᱞᱟᱹᱜᱤᱫ᱾ ᱢᱟᱱᱮ ᱠᱷᱮᱞ ᱫᱚ ᱮᱱᱟᱱ ᱨᱮᱜᱮ ᱧᱮᱞ ᱠᱤᱱ ᱦᱮᱡ ᱞᱮᱱᱟ ᱤᱧ ᱢᱟᱢᱟ ᱟᱨ ᱤᱧ ᱵᱟᱵᱟ ᱫᱚ᱾ ᱟᱨ ᱤᱧ ᱢᱟᱢᱤ ᱫᱚ ᱟᱞᱮ ᱥᱟᱶ ᱜᱮ ᱛᱟᱲᱟᱢ ᱟᱹᱜᱩ ᱠᱟᱫᱟᱭ᱾ ᱛᱚ ᱟᱫᱚ ᱠᱷᱮᱞ ᱵᱟᱠᱚ ᱧᱮᱞ ᱞᱮᱫᱟ ᱱᱤᱛᱚᱜ ᱫᱚ᱾ ᱤᱧ ᱢᱟᱢᱤ ᱫᱚ ᱵᱟᱭ ᱧᱮᱞ ᱞᱮᱫᱟ, ᱤᱧ ᱢᱟᱢᱟ ᱫᱚᱭ ᱧᱮᱞ ᱠᱮᱫᱟ᱾ ᱪᱟᱞᱟᱣ ᱱᱟᱠᱚ ᱩᱱᱠᱩ ᱫᱚ ᱮᱠᱞᱟ ᱚᱲᱟᱜ ᱨᱮ᱾ ᱡᱷᱚᱛᱚ ᱠᱤᱪᱷᱩ, ᱢᱟᱱᱮ ᱡᱷᱚᱛᱚ ᱠᱤᱪᱷᱩ ᱪᱮᱫ, ᱡᱷᱚᱛᱚ ᱦᱚᱲᱮᱢ ᱦᱮᱡ ᱪᱟᱵᱟ ᱞᱮᱱᱠᱷᱟᱱ ᱚᱲᱟᱜ ᱨᱮ ᱰᱟᱝᱨᱤ ᱢᱮᱨᱚᱢ ᱢᱮᱱᱟᱜ ᱠᱚᱣᱟ, ᱛᱚ ᱩᱱᱠᱩ ᱦᱚᱸ ᱧᱮᱞ ᱠᱚ ᱦᱩᱭᱩᱜᱼᱟ᱾ ᱳᱭ ᱡᱚᱱᱱᱚ ᱩᱱᱠᱩ ᱫᱚᱠᱚ ᱪᱟᱞᱟᱣ ᱮᱱᱟ᱾ ᱟᱨ ᱤᱧ ᱢᱟᱢᱤᱧ ᱞᱟᱹᱭᱫᱟ, ᱤᱧ ᱢᱟᱢᱟᱭᱩᱭ ᱦᱮᱡ ᱟᱠᱟᱱᱟ᱾ ᱟᱨ ᱤᱧ ᱵᱩᱱᱩ ᱛᱟᱹᱠᱤᱱ ᱢᱮᱱᱟᱜ ᱠᱤᱱᱟ, ᱤᱧ ᱵᱩᱱᱩ, ᱤᱧ ᱵᱷᱟᱹᱭ᱾ ᱛᱚ ᱱᱚᱜᱼᱚᱭ ᱱᱚᱜᱼᱚ ᱱᱚᱝᱠᱟ ᱠᱚ ᱦᱚᱲ ᱟᱠᱟᱱᱟ᱾ ᱢᱟᱱᱮ ᱯᱟᱥᱟᱯᱟᱥᱤ ᱠᱷᱮᱞ ᱦᱩᱭᱩᱜ ᱠᱟᱱᱟ ᱥᱮ, ᱠᱷᱩᱵ ᱮᱠᱴᱟ ᱫᱚ ᱵᱟᱠᱚ ᱦᱚᱲ ᱟᱠᱟᱱᱟ᱾ ᱢᱟᱱᱮ ᱴᱷᱤᱠ ᱴᱷᱟᱠ ᱜᱮ, ᱛᱤᱱᱟᱹᱜ ᱠᱷᱮᱞ ᱟᱨ ᱠᱚ ᱧᱮᱞᱟ, ᱢᱟᱱᱮ ᱜᱚᱴᱟ ᱱᱚᱣᱟ ᱠᱚᱨᱮ ᱵᱚᱞ ᱠᱷᱮᱞ ᱦᱩᱭᱩᱜ ᱠᱟᱱᱟ᱾ ᱢᱤᱫ ᱫᱤᱱ ᱛᱮ ᱦᱩᱭ ᱞᱮᱱᱠᱷᱟᱱ ᱵᱟᱨ ᱯᱮ ᱡᱟᱭᱜᱟ ᱨᱮ ᱥᱮᱨᱚᱠᱚᱢ ᱫᱚ ᱵᱟᱠᱚ ᱦᱚᱲᱚᱜᱼᱟ᱾ ᱟᱨ ᱱᱚᱜᱼᱚᱭ ᱠᱷᱮᱞ ᱪᱟᱞᱟᱜ ᱠᱟᱱᱟ, ᱠᱷᱮᱞ ᱮᱫᱟ ᱠᱚ᱾ ᱟᱨ ᱢᱟᱱᱮ ᱤᱭᱟᱹ ᱠᱟᱛᱮ ᱵᱷᱤᱰᱤᱭᱳ ᱛᱚ ᱫᱚᱢᱮ ᱟᱹᱰᱤ ᱵᱚᱲᱚ ᱜᱮᱭᱟ ᱢᱟᱴᱷ, ᱳᱭ ᱡᱚᱱᱱᱚ ᱠᱟᱹᱴᱤᱡ ᱠᱟᱹᱴᱤᱡ ᱠᱚ ᱧᱮᱞᱚᱜ ᱠᱟᱱᱟ ᱟᱨ ᱞᱟᱲᱟᱣ ᱠᱟᱱᱟ ᱠᱮᱢᱮᱨᱟ᱾ ᱟᱨ ᱵᱟᱵᱟ ᱫᱚᱢᱮ ᱵᱮᱡᱟᱨᱚᱜ ᱠᱟᱱᱟᱭ, ᱳᱭ ᱡᱚᱱᱱᱚ ᱯᱷᱟᱸᱠᱟ ᱥᱮᱫ ᱞᱮ ᱦᱮᱡ ᱟᱠᱟᱱᱟ, ᱱᱚᱛᱮ ᱨᱟᱥᱛᱟ ᱥᱮᱫ᱾ ᱫᱚᱢᱮ ᱜᱳᱞ ᱫᱟᱭ, ᱵᱟᱭ ᱛᱟᱦᱮᱱ ᱠᱟᱱᱟ, ᱦᱚᱲ ᱵᱷᱤᱲ ᱦᱚᱛᱮᱡ ᱛᱮᱪᱚ ᱵᱟᱭ ᱛᱟᱦᱮᱱ ᱠᱟᱱ ᱪᱚ ᱪᱮᱫ ᱪᱚ, ᱟᱡ ᱜᱮ ᱵᱟᱲᱟᱭ ᱛᱟᱭᱟ ᱪᱮᱫ ᱞᱟᱹᱜᱤᱫ ᱪᱚ ᱵᱟᱭ ᱛᱟᱦᱮᱱ ᱠᱟᱱᱟ᱾ ᱦᱚᱲ ᱵᱷᱤᱲ ᱦᱚᱛᱮᱡ ᱛᱮᱜᱮ ᱡᱟᱹᱱᱤᱡ ᱫᱚᱢᱮ ᱦᱚᱲᱮ ᱧᱮᱞᱮᱫ ᱠᱚᱣᱟ, ᱫᱚᱢᱮᱭ ᱜᱳᱞ ᱫᱟᱭ᱾ ᱟᱨ ᱳᱭ ᱡᱚᱱᱱᱚ ᱱᱚᱛᱮ ᱯᱷᱟᱸᱠᱟ ᱥᱮᱫ ᱞᱮ ᱦᱮᱡ ᱟᱠᱟᱱᱟ ᱤᱧ ᱵᱩᱱᱩ ᱛᱟᱞᱮ ᱫᱚ᱾ ᱢᱟᱱᱮ ᱫᱚᱢᱮ ᱜᱳᱞ ᱫᱟᱭ, ᱠᱟᱹᱴᱤᱡ ᱵᱟᱭ ᱛᱟᱦᱮᱱ ᱠᱟᱱᱟ, ᱦᱮᱢ ᱦᱚᱸ ᱵᱟᱭ ᱦᱮᱢᱚᱜ ᱠᱟᱱᱟ ᱚᱸᱰᱮ ᱚᱠᱚᱭ ᱴᱷᱮᱱ ᱦᱚᱸ᱾ ᱯᱷᱟᱸᱠᱟ ᱥᱮᱫ ᱞᱮ ᱟᱹᱜᱩ ᱠᱟᱫᱮ ᱛᱮ ᱱᱚᱛᱮ ᱠᱟᱹᱴᱤᱡ ᱦᱮᱢᱚᱜ ᱠᱟᱱᱟᱭ᱾ ᱟᱨ ᱜᱤᱫᱽᱨᱟᱹ ᱦᱚᱲ ᱥᱮ ᱢᱤᱫ ᱴᱷᱮᱱ ᱛᱟᱦᱮᱸ ᱵᱟᱝ ᱥᱟᱱᱟ ᱠᱚᱣᱟ, ᱦᱟᱸᱰᱮ ᱱᱟᱰᱮ ᱛᱟᱦᱮᱸ ᱥᱟᱱᱟ ᱠᱚᱣᱟ, ᱦᱟᱱᱛᱮ ᱪᱟᱞᱟᱣ ᱥᱟᱱᱟ ᱠᱚᱣᱟ, ᱱᱟᱛᱮ ᱢᱟᱱᱮ ᱪᱟᱞᱟᱣ ᱥᱟᱱᱟ ᱠᱚᱣᱟ, ᱢᱤᱫ ᱡᱟᱭᱜᱟ ᱨᱮᱫᱚ ᱢᱤᱫ ᱜᱷᱟᱹᱲᱤᱡ ᱜᱮ ᱛᱟᱦᱮᱸ ᱥᱟᱱᱟ ᱠᱚᱣᱟ᱾ ᱟᱹᱰᱤ ᱜᱷᱟᱹᱲᱤᱡ ᱦᱩᱭᱱᱟᱞᱮ ᱥᱮ, ᱮᱠᱫᱚᱢ ᱢᱤᱫ ᱵᱟᱨ ᱜᱷᱚᱱᱴᱟ, 1 ᱜᱷᱚᱱᱴᱟ ᱫᱚᱞᱮ ᱦᱩᱭᱱᱟ ᱡᱟᱹᱱᱤᱡ᱾ ᱵᱮᱡᱟᱨ ᱜᱮ ᱵᱩᱡᱷᱟᱹᱣ ᱫᱟᱭ ᱵᱟᱵᱟ, ᱳᱭ ᱡᱚᱱᱱᱚ ᱫᱚᱢᱮ ᱜᱳᱞᱮᱫ ᱛᱟᱦᱮᱸᱫ᱾ ᱫᱤᱭᱮ ᱛᱟᱦᱚᱞᱮ ᱟᱫᱚ ᱱᱚᱛᱮ ᱞᱮ ᱦᱮᱡ ᱟᱠᱟᱱᱟ ᱯᱷᱟᱸᱠᱟ ᱥᱮᱫ ᱠᱟᱹᱴᱤᱡ᱾ ᱟᱫᱚ ᱵᱮᱥᱤ ᱥᱟᱺᱜᱤᱧ ᱨᱮᱫᱚ ᱵᱟᱞᱮ ᱫᱩᱲᱩᱵ ᱠᱟᱱᱟ, ᱚᱱᱮ ᱪᱷᱟᱛᱱᱤ ᱵᱩᱴᱟᱹ ᱫᱤᱥᱟᱹᱜ ᱠᱟᱱᱟ ᱥᱮ, ᱚᱱᱮ ᱳᱭ ᱚᱸᱰᱮ ᱴᱷᱮᱱ ᱜᱮᱞᱮ ᱫᱩᱲᱩᱵ ᱞᱮᱱᱟ᱾ ᱪᱷᱟᱛᱱᱤ ᱵᱩᱴᱟᱹ ᱴᱷᱮᱱ ᱫᱚ ᱵᱟᱝ, ᱠᱟᱹᱴᱤᱡ ᱱᱚᱛᱮ ᱧᱚᱜ ᱨᱮ᱾ ᱟᱨ ᱡᱮ ᱡᱮᱢᱚᱱ ᱫᱚ ᱚᱲᱟᱜ ᱠᱚ ᱫᱟᱹᱲ ᱮᱫᱟ ᱱᱤᱛᱚᱜ, ᱟᱨ ᱟᱞᱮ ᱦᱚᱸᱞᱮ ᱫᱟᱹᱲ ᱜᱚᱫᱟ, ᱵᱮᱥᱤ ᱜᱷᱟᱹᱲᱤᱡ ᱫᱚ ᱵᱟᱞᱮ ᱛᱟᱦᱮᱱᱟ᱾ ᱵᱟᱵᱟᱭ ᱜᱳᱞ ᱫᱟ᱾ ᱟᱨ ᱤᱧᱟᱹᱜ ᱠᱮᱢᱮᱨᱟ ᱪᱮᱫ ᱤᱧ ᱞᱟᱹᱭᱟ, ᱪᱮᱫᱟᱜ ᱡᱮ ᱚᱱᱠᱟ ᱧᱮᱞᱚᱜ ᱠᱟᱱᱟ, ᱫᱚᱢᱮ ᱯᱩᱸᱰ ᱜᱮ ᱧᱮᱞᱚᱜ ᱠᱟᱱᱟ ᱮᱱᱟᱱ ᱠᱷᱚᱱᱤᱧ ᱧᱮᱞ ᱮᱫᱟ᱾ ᱟᱨ ᱱᱚᱛᱮ ᱫᱚ ᱟᱞᱮ ᱫᱚ ᱚᱲᱟᱜ ᱞᱮ ᱫᱟᱹᱲ ᱠᱟᱫᱟ, ᱠᱳᱣᱥᱤᱠ, ᱤᱧ, ᱵᱟᱵᱟ ᱟᱨ ᱠᱳᱣᱥᱤᱠ ᱟᱡ ᱢᱟᱢᱟ ᱫᱟᱫᱩ᱾ ᱟᱞᱮ ᱫᱚᱞᱮ ᱫᱟᱹᱲ ᱠᱮᱫᱟ ᱟᱨ ᱤᱧ ᱢᱟ, ᱤᱧ ᱠᱟᱹᱠᱤᱢᱟ ᱛᱟᱠᱚ ᱫᱚ ᱟᱹᱣᱨᱤ ᱠᱚ ᱦᱤᱡᱩᱜᱼᱟ, ᱤᱧ ᱢᱟᱢᱟᱭᱳ ᱛᱟᱠᱚ ᱫᱚ᱾ ᱩᱱᱠᱩ ᱫᱚ ᱛᱟᱨᱟᱥᱤᱧ ᱠᱚ ᱦᱤᱡᱩᱜᱼᱟ᱾ ᱟᱨ ᱟᱞᱮ ᱫᱚ ᱦᱚᱪᱪᱷᱮ ᱢᱟᱱᱮ ᱧᱤᱫᱟᱹ ᱫᱚ ᱴᱷᱤᱠ ᱵᱟᱝ, ᱵᱟᱵᱟᱭ ᱜᱳᱞ ᱫᱟ, ᱛᱟᱦᱮᱸ ᱵᱟᱭ ᱛᱟᱦᱮᱸ ᱞᱟᱹᱜᱤᱫᱚᱜ ᱠᱟᱱᱟ᱾ ᱟᱨ ᱠᱳᱣᱥᱤᱠ ᱛᱟᱹᱠᱤᱱ ᱫᱚ ᱞᱟᱦᱟ ᱨᱮᱠᱤᱱ ᱪᱟᱞᱟᱣ ᱠᱟᱱᱟ᱾ ᱟᱨ ᱧᱩᱛ ᱦᱚᱸ ᱧᱩᱛ ᱦᱤᱡᱩᱜ ᱠᱟᱱ ᱜᱮᱭᱟ᱾ ᱧᱤᱫᱟᱹ ᱢᱟᱱᱮ ᱪᱮᱫ ᱤᱧ ᱞᱟᱹᱭᱟ, ᱧᱩᱛ ᱧᱩᱛ ᱛᱮᱜᱮᱢ ᱛᱟᱲᱟᱢ ᱟᱹᱜᱩᱭᱟ, ᱢᱟᱱᱮ ᱟᱹᱰᱤ ᱥᱟᱺᱜᱤᱧ, ᱵᱚᱦᱩᱛ ᱥᱟᱺᱜᱤᱧ ᱜᱮᱭᱟ ᱢᱟᱴᱷ ᱨᱮ᱾ ᱳᱭ ᱡᱚᱱᱱᱚ ᱟᱞᱮ ᱫᱚ ᱞᱟᱦᱟ ᱨᱮᱜᱮ ᱞᱮ ᱫᱟᱹᱲ ᱠᱮᱫᱟ᱾ ᱤᱧ ᱢᱟ ᱦᱚᱸᱭ ᱞᱟᱹᱭᱫᱟ, "ᱛᱟᱦᱚᱞᱮ ᱪᱟᱞᱟᱜ ᱵᱤᱱ ᱫᱚ ᱟᱹᱵᱤᱱ ᱦᱚᱸ", ᱠᱳᱣᱥᱤᱠ ᱛᱟᱹᱠᱤᱱ ᱠᱤᱱ ᱪᱟᱞᱟᱜ ᱠᱟᱱᱟ᱾ ᱳᱭ ᱡᱚᱱᱱᱚ ᱟᱹᱞᱤᱧ ᱦᱚᱸᱞᱤᱧ ᱫᱟᱹᱲ ᱠᱮᱫᱟ, ᱵᱷᱟᱜᱮᱭᱮᱱᱟᱞᱤᱧ᱾ ᱵᱟᱠᱷᱟᱱ ᱛᱟᱲᱟᱢ ᱟᱹᱜᱩ ᱩᱱ ᱢᱟᱨᱟᱝ ᱜᱤᱫᱽᱨᱟᱹ ᱦᱮᱢ ᱠᱟᱛᱮ ᱦᱤᱡᱩᱜ, ᱚᱠᱚᱭ ᱦᱮᱢᱮᱭᱟ ᱩᱱᱤᱜᱮ 12ᱴᱟ ᱵᱟᱡᱟᱜ ᱛᱟᱭᱟ ᱰᱟᱸᱰᱟ ᱨᱮᱱᱟᱜ᱾ ᱮᱱᱟᱱ ᱫᱚ ᱤᱧ ᱠᱟᱹᱠᱤᱢᱟ ᱜᱮ ᱦᱮᱢ ᱤᱫᱤ ᱠᱟᱫᱮᱭᱟ, ᱱᱤᱛᱚᱜ ᱫᱚ ᱡᱟᱦᱟᱸᱭ ᱜᱮ ᱦᱮᱢ ᱦᱩᱭ ᱠᱚᱜ, ᱤᱧ ᱢᱟ ᱚᱨᱫᱷᱮᱠ ᱨᱟᱥᱛᱟ, ᱤᱧ ᱚᱨᱫᱷᱮᱠ ᱨᱟᱥᱛᱟ᱾ ᱢᱟᱱᱮ ᱜᱤᱫᱽᱨᱟᱹ ᱟᱛᱮ ᱫᱚ ᱟᱞᱚᱢ ᱪᱟᱞᱟᱜᱼᱟ ᱯᱚᱨᱚᱵᱽ ᱧᱮᱞ᱾ ᱟᱨ ᱵᱟᱝ ᱪᱟᱞᱟᱣ ᱠᱟᱛᱮ ᱦᱚᱸ ᱵᱟᱝ ᱜᱟᱱᱚᱜᱼᱟ᱾ ᱟᱛᱳ ᱨᱮ ᱡᱩᱫᱤ ᱦᱩᱭᱩᱜᱼᱟ ᱥᱮ, ᱢᱚᱱᱮ ᱫᱚ ᱚᱸᱰᱮ ᱜᱮ ᱛᱟᱦᱮᱱ ᱛᱟᱢᱟ, ᱢᱚᱱᱮᱭᱟᱢ ᱱᱤᱛᱚᱜ ᱜᱮ ᱠᱟᱹᱴᱤᱡ ᱤᱧ ᱪᱟᱞᱟᱣ ᱠᱟᱛᱮᱧ ᱦᱤᱡᱩᱜᱼᱟ᱾ ᱢᱟᱱᱮ ᱛᱤᱱ ᱜᱷᱟᱹᱲᱤᱡ ᱮᱢ ᱛᱟᱦᱮᱱᱟ? ᱛᱤᱱ ᱜᱷᱟᱹᱲᱤᱡ ᱢᱟᱱᱮ ᱢᱚᱱᱮ ᱚᱦᱚᱢ ᱥᱟᱱᱛᱚ ᱠᱮᱛᱟᱢᱟ, ᱢᱚᱱᱮᱭᱟᱢ ᱠᱟᱹᱴᱤᱡ ᱤᱧ ᱪᱟᱞᱟᱣ ᱦᱤᱡᱩᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾